ᱣᱮᱵᱽᱞᱟᱭᱤᱱ ᱨᱮ ᱥᱮᱞᱮᱫ ᱟᱠᱟᱱ ᱫᱟᱹᱭ ᱠᱚ ᱟᱨ ᱥᱮᱴᱮᱨ ᱥᱮᱞᱮᱫ ᱟᱠᱟᱱ ᱥᱟᱱᱟᱢ ᱥᱟᱶᱦᱮᱫ ᱫᱩᱞᱟᱹᱲᱤᱭᱟᱹ ᱠᱚ, ᱤᱧᱟᱹᱜ ᱡᱤᱣᱤ ᱡᱚᱦᱚᱜ ᱜᱚᱰ ᱡᱚᱦᱟᱨ᱾ ᱟᱨ ᱢᱟᱹᱭ ᱠᱚ ᱟᱨ ᱦᱩᱰᱤᱧ ᱠᱚᱫᱚ ᱤᱧᱟᱹᱜ ᱛᱷᱩᱢ ᱫᱩᱞᱟᱹᱲ ᱤᱧ ᱪᱟᱞ ᱟᱠᱚ ᱠᱟᱱᱟ᱾ ᱟᱨ ᱛᱮᱦᱮᱧᱟᱜ ᱱᱟᱦᱟᱜ ᱡᱟᱦᱟᱸ ᱥᱟᱛᱟᱢ, ᱵᱟᱹᱦᱩ ᱠᱩᱲᱤᱭᱟᱜ ᱡᱟᱶᱟᱭ ᱚᱲᱟᱜ ᱨᱮ ᱟᱺᱜᱤᱵᱷᱟᱹᱨᱤ, ᱤᱱᱟᱹ ᱵᱟᱵᱚᱛ ᱛᱮ ᱵᱟᱨ ᱯᱚᱫᱤᱧ ᱟᱸᱡᱚᱢ ᱟᱵᱚᱱᱟ᱾ ᱛᱤᱨᱞᱟᱹ ᱦᱚᱯᱚᱱ ᱫᱚ ᱢᱤᱫᱴᱟᱝ ᱡᱚᱱᱚᱢ ᱨᱮ ᱵᱟᱨᱭᱟ ᱛᱟᱭ ᱡᱟᱱᱟᱢ᱾ ᱟᱹᱰᱤ ᱫᱩᱞᱟᱹᱲ ᱛᱮ ᱦᱟᱨᱟ ᱠᱚᱜᱼᱟᱭ ᱟᱭᱳ ᱵᱟᱵᱟ ᱚᱲᱟᱜ ᱨᱮ᱾ ᱧᱟᱢ ᱟᱠᱟᱫ ᱫᱩᱞᱟᱹᱲ ᱡᱟᱶᱟᱭ ᱚᱲᱟᱜ ᱨᱮ ᱦᱟᱹᱴᱤᱧ ᱟᱠᱚᱣᱟᱭ ᱜᱷᱟᱨᱚᱸᱡᱽ ᱥᱟᱱᱟᱢ᱾ ᱠᱩᱲᱤ ᱠᱷᱚᱱ ᱵᱟᱹᱦᱩ ᱠᱩᱲᱤ, ᱟᱭᱳ ᱠᱷᱚᱱ ᱦᱟᱱᱟᱨ ᱟᱭᱳ, ᱛᱤᱨᱞᱟᱹ ᱦᱚᱯᱚᱱᱟᱜ ᱫᱚ ᱢᱤᱢᱤᱫᱴᱤᱭᱟᱹᱝ ᱵᱷᱮᱜᱟᱨ ᱵᱷᱮᱜᱟᱨ ᱨᱩᱯ᱾ ᱢᱤᱫ ᱠᱩᱲᱤ ᱦᱚᱯᱚᱱ ᱡᱚᱠᱷᱚᱱ ᱵᱟᱯᱞᱟ ᱠᱟᱛᱮ ᱟᱨ ᱢᱤᱫᱴᱟᱝ ᱢᱩᱞᱩᱠ, ᱟᱨ ᱢᱤᱫᱴᱟᱝ ᱟᱹᱛᱩ, ᱟᱨ ᱢᱤᱫᱴᱟᱝ ᱜᱷᱟᱨᱚᱸᱡᱽ ᱛᱮ ᱵᱟᱹᱦᱩ ᱠᱩᱲᱤ ᱠᱟᱛᱮ ᱪᱟᱞᱟᱜᱼᱟᱭ, ᱛᱚᱠᱷᱚᱱ ᱜᱮ ᱵᱟᱨᱭᱟ ᱜᱷᱟᱨᱚᱸᱡᱽ ᱨᱮ ᱵᱟᱞᱟ ᱵᱚᱱᱫᱷᱩ ᱥᱟᱹᱜᱟᱹᱭ ᱛᱮᱠᱚ ᱡᱚᱲᱟᱣ ᱥᱟᱶ ᱥᱟᱶᱛᱮ ᱵᱟᱨᱭᱟ ᱟᱹᱛᱩ, ᱵᱟᱨᱭᱟ ᱢᱩᱞᱩᱠ ᱨᱤᱱ ᱦᱚᱲ ᱠᱚ ᱦᱚᱸ ᱢᱤᱫ ᱯᱮᱲᱟ ᱥᱟᱹᱜᱟᱹᱭ ᱛᱮᱠᱚ ᱡᱚᱯᱲᱟᱣᱼᱟ᱾ ᱛᱤᱨᱞᱟᱹ ᱦᱚᱯᱚᱱ ᱡᱟᱶᱟᱭ ᱚᱲᱟᱜ ᱨᱮᱫᱚ ᱱᱟᱣᱟ ᱨᱩᱯ, ᱱᱟᱣᱟ ᱩᱯᱨᱩᱢ ᱥᱟᱶᱛᱮ ᱟᱨ ᱢᱤᱫᱴᱟᱝ ᱱᱟᱣᱟ ᱡᱟᱱᱟᱢᱮ ᱧᱟᱢᱟ᱾ ᱛᱤᱨᱮ ᱢᱮᱲᱦᱮᱫ ᱥᱟᱠᱚᱢ, ᱦᱚᱨᱟᱥᱤ ᱨᱮ ᱥᱤᱸᱫᱩᱨ, ᱱᱟᱣᱟ ᱱᱟᱣᱟ ᱥᱟᱹᱜᱟᱹᱭ ᱛᱮ ᱦᱚᱦᱚ ᱦᱚᱯᱚᱦᱚ ᱠᱷᱟᱹᱛᱤᱨ ᱢᱤᱫᱴᱟᱝ ᱱᱟᱣᱟ ᱫᱩᱱᱤᱭᱟᱹ ᱨᱮ ᱢᱮᱱᱟᱭ ᱞᱮᱠᱟᱭ ᱵᱩᱡᱷᱟᱹᱣᱟ᱾ ᱚᱱᱟ ᱱᱟᱣᱟ ᱯᱚᱨᱤᱵᱮᱥ ᱨᱮ, ᱥᱟᱞᱟᱥ ᱴᱷᱟᱶ ᱨᱮ, ᱢᱚᱱᱮ ᱨᱮᱭᱟᱜ ᱟᱹᱱᱟᱹᱲᱤ ᱵᱤᱨᱱᱟᱹ ᱡᱚᱛᱚ ᱥᱟᱢᱜᱮ ᱨᱮ ᱵᱚᱫᱚᱞ ᱠᱟᱛᱮ ᱵᱟᱝ ᱩᱯᱨᱩᱢ ᱪᱤᱱᱦᱟᱹᱯ ᱦᱚᱲ ᱠᱚᱭ ᱟᱯᱱᱟᱨ ᱠᱚᱣᱟ᱾ ᱵᱟᱹᱦᱩ ᱠᱩᱲᱤ ᱠᱮᱫ ᱞᱮᱱᱠᱷᱟᱱ ᱜᱮ ᱡᱟᱶᱟᱭ ᱚᱲᱟᱜ ᱨᱮᱭᱟᱜ ᱟᱨ ᱵᱟᱝ ᱜᱷᱟᱨᱚᱸᱡᱽ ᱨᱮᱱᱟᱜ ᱟᱺᱜᱤᱵᱷᱟᱹᱨ ᱦᱚᱸ ᱟᱡ ᱟᱡ ᱛᱮᱜᱮ ᱟᱡ ᱴᱷᱮᱱ ᱵᱟᱦᱟᱞᱚᱜᱼᱟ᱾ ᱡᱮᱞᱮᱠ, ᱥᱟᱹᱜᱟᱹᱭ ᱢᱟᱱᱟᱣ ᱵᱟᱛᱟᱣ, ᱚᱲᱟᱜ ᱫᱩᱣᱟᱹᱨ ᱡᱚᱜᱟᱣ ᱡᱚᱛᱚᱱ, ᱥᱟᱹᱭ ᱵᱷᱟᱹᱭ ᱨᱮ ᱥᱩᱞᱩᱠ ᱥᱟᱹᱜᱟᱹᱭ, ᱯᱮᱲᱟ ᱯᱩᱨᱵᱷᱩ ᱠᱚ ᱧᱮᱞ ᱫᱟᱨᱟᱢ ᱮᱢᱟᱱ ᱮᱢᱟᱱ ᱟᱹᱰᱤ ᱜᱟᱱ ᱜᱮ᱾ ᱛᱚ ᱥᱟᱹᱜᱟᱹᱭ ᱢᱟᱱᱟᱣ ᱵᱟᱛᱟᱣ ᱞᱮᱠᱟ ᱛᱮᱫᱚ ᱡᱟᱶᱟᱭ ᱚᱲᱟᱜ ᱨᱮᱫᱚ ᱟᱭᱳ ᱵᱟᱫᱟᱞ ᱛᱮ ᱦᱟᱱᱟᱨ ᱦᱚᱧᱦᱟᱨ ᱠᱤᱱ ᱧᱟᱢᱚᱜᱼᱟ᱾ ᱟᱭᱳ ᱵᱟᱵᱟ ᱞᱮᱠᱟᱜᱮ ᱩᱱᱠᱤᱱᱟᱜ ᱠᱟᱛᱷᱟ ᱢᱟᱱᱟᱣ ᱵᱟᱛᱟᱣ ᱛᱮ ᱦᱩᱭᱩᱜᱼᱟ᱾ ᱚᱱᱠᱟᱜᱮ ᱜᱚᱲᱚᱢ ᱵᱟᱵᱟ, ᱜᱚᱲᱚᱢ ᱟᱭᱳ ᱠᱚᱦᱚᱸ ᱱᱟᱯᱟᱭ ᱵᱮᱵᱚᱦᱟᱨ, ᱥᱮᱵᱟ ᱡᱚᱛᱚᱱ ᱛᱮ ᱦᱩᱭᱩᱜᱼᱟ᱾ ᱤᱨᱤᱞ ᱠᱚᱲᱟ ᱠᱩᱲᱤ ᱠᱚᱫᱚ ᱱᱤᱡᱚᱨ ᱵᱚᱭᱦᱟ ᱵᱩᱦᱤᱱ ᱞᱮᱠᱟᱜᱮ ᱫᱩᱞᱟᱹᱲ ᱟᱫᱚᱨ ᱛᱮ ᱦᱩᱭᱩᱜᱼᱟ᱾ ᱵᱟᱦᱚᱧᱦᱟᱨ ᱟᱡᱷᱱᱟᱨ ᱫᱟᱹᱭ ᱠᱚᱫᱚ ᱵᱟᱵᱚ ᱧᱩᱛᱩᱢ ᱠᱤᱱᱟ᱾ ᱵᱮᱵᱟᱹᱲᱤᱡ ᱵᱷᱩᱞ ᱛᱮ ᱡᱩᱫᱤ ᱵᱚ ᱧᱩᱛᱩᱢ ᱩᱛᱟᱹᱨ ᱠᱤᱱᱟ, ᱮᱱᱠᱷᱟᱱ ᱥᱟᱸᱜᱮ ᱥᱟᱝ ᱟᱵᱚᱣᱟᱜ ᱱᱟᱦᱟᱜ ᱩᱫᱩᱜ ᱠᱟᱹᱴᱩᱵ ᱡᱟᱦᱟᱸ, ᱚᱱᱟ ᱜᱮᱨ ᱧᱚᱜ ᱠᱟᱛᱮ ᱛᱷᱩ ᱢᱮᱱᱛᱮ ᱵᱚ ᱢᱮᱱᱟ᱾ ᱟᱡᱷᱱᱟᱨ ᱫᱟᱹᱭ ᱠᱚ ᱵᱚᱦᱚᱜ ᱨᱮ ᱵᱟᱵᱚ ᱫᱤᱯᱤᱞ ᱟᱠᱚᱣᱟ, ᱫᱮᱭᱟ ᱦᱚᱸ ᱵᱟᱵᱚ ᱤᱥᱠᱤᱨ ᱠᱚᱣᱟ, ᱟᱨ ᱱᱟᱹᱠᱤᱡ ᱦᱚᱸ ᱡᱟᱦᱟᱸᱭ ᱜᱮ ᱛᱟᱭᱱᱚᱢ ᱠᱤᱱ ᱱᱟᱹᱠᱤᱡᱚᱜᱼᱟ, ᱩᱱᱤ ᱛᱟᱭᱱᱚᱢ ᱛᱮ, ᱡᱟᱦᱟᱸᱭ ᱢᱟᱲᱟᱝ ᱮ ᱱᱟᱹᱠᱤᱡᱚᱜᱼᱟ, ᱛᱟᱨᱯᱚᱨᱮ ᱡᱟᱦᱟᱸᱭ ᱟᱭᱟᱜ ᱛᱟᱭᱚᱢ ᱠᱚᱨᱮ ᱱᱟᱹᱠᱤᱡᱚᱜᱼᱟ, ᱢᱤᱫᱴᱟᱝ ᱜᱮᱭᱟ ᱛᱟᱵᱚᱱ ᱱᱟᱹᱠᱤᱡ ᱱᱟᱦᱟᱜ᱾ ᱮᱱᱠᱷᱟᱱ ᱫᱚ ᱩᱱᱤ ᱫᱚ ᱫᱟᱜ ᱛᱮ ᱟᱹᱨᱩᱵᱟᱭ, ᱛᱟᱨᱯᱚᱨᱮ ᱱᱟᱹᱠᱤᱡᱚᱜᱼᱟᱭ᱾ ᱚᱱᱠᱟᱜᱮ ᱵᱟᱦᱚᱧᱦᱟᱨ ᱢᱟᱱᱮ ᱫᱚ ᱡᱟᱶᱟᱭ ᱨᱤᱱ ᱢᱟᱨᱟᱝ ᱫᱟᱫᱟ ᱦᱟᱸᱜ, ᱩᱱᱠᱩ ᱥᱟᱞᱟᱜ ᱫᱚ ᱟᱵᱚ ᱥᱟᱶᱛᱟ ᱨᱮᱢᱟ ᱡᱚᱯᱚᱴᱮᱫ ᱢᱟ ᱵᱟᱨᱚᱱ ᱜᱮᱭᱟ, ᱩᱱᱠᱩᱣᱟᱜ ᱩᱢᱩᱞ ᱠᱷᱚᱱ ᱩᱢᱩᱞ ᱟᱵᱚ ᱫᱚᱵᱚ ᱥᱟᱦᱟᱜᱼᱟ᱾ ᱟᱠᱚ ᱥᱟᱢᱟᱝ ᱨᱮ ᱩᱵ ᱵᱟᱵᱚ ᱟᱲᱟᱜᱟ, ᱟᱠᱚ ᱥᱟᱢᱟᱝ ᱨᱮ ᱯᱟᱨᱠᱚᱢ ᱨᱮ ᱵᱟᱵᱚ ᱫᱩᱲᱩᱵᱼᱟ, ᱪᱮ ᱜᱤᱛᱤᱡ ᱦᱚᱸ ᱵᱟᱨᱚᱱ ᱜᱮᱭᱟ᱾ ᱚᱱᱟ ᱛᱮᱜᱮ ᱟᱵᱚ ᱟᱹᱛᱩ ᱫᱤᱥᱚᱢ ᱠᱚᱨᱮ ᱫᱚ, ᱡᱚᱭᱮᱱᱴ ᱯᱷᱮᱢᱤᱞᱤ ᱠᱚᱨᱮ ᱫᱚ ᱵᱟᱦᱚᱧᱦᱟᱨ ᱠᱚᱫᱚ ᱠᱷᱩᱵ ᱮᱦᱮᱢ ᱧᱚᱜ ᱠᱟᱛᱮ ᱜᱮ ᱚᱲᱟᱜ ᱠᱷᱚᱱ ᱠᱚ ᱚᱰᱚᱠᱚᱜᱼᱟ ᱟᱨ ᱵᱚᱞᱚ ᱦᱚᱸᱠᱚ ᱵᱚᱞᱚᱱᱟ᱾ ᱤᱱᱟᱹ ᱠᱷᱟᱱ ᱫᱚ ᱠᱤᱢᱤᱱ ᱠᱚ ᱛᱟᱦᱮᱱ ᱠᱷᱟᱱ ᱩᱱᱠᱩ ᱠᱚ ᱥᱟᱦᱟᱜᱼᱟ, ᱢᱟᱱᱮ ᱚᱠᱚᱭ ᱪᱚ ᱩᱵ ᱮ ᱟᱲᱟᱜ ᱠᱟᱜᱼᱟ, ᱵᱟᱠᱷᱟᱱ ᱚᱠᱚᱭ ᱪᱚ ᱫᱩᱲᱩᱵ ᱟᱠᱟᱱ ᱯᱟᱨᱠᱚᱢ ᱨᱮ, ᱩᱱᱠᱩ ᱠᱚ ᱟᱛᱚᱢᱚᱜᱼᱟ, ᱥᱟᱭᱤᱰᱚᱜᱼᱟ ᱠᱚ᱾ ᱟᱨ ᱡᱩᱫᱤ ᱵᱮᱵᱷᱩᱞ ᱛᱮ ᱩᱱᱠᱤᱱ ᱵᱟᱦᱚᱧᱦᱟᱨ ᱥᱟᱞᱟᱜ ᱠᱤᱱ ᱡᱚᱯᱚᱴᱮᱫ ᱮᱱᱟ, ᱵᱮᱵᱷᱩᱞ ᱛᱮ ᱚᱱᱠᱟ ᱦᱩᱭᱩᱜ ᱜᱮᱭᱟ, ᱛᱚ ᱮᱱᱠᱷᱟᱱ ᱜᱷᱟᱨᱚᱸᱡᱽ ᱨᱤᱱᱤᱡ ᱟᱭᱳ, ᱢᱟᱨᱟᱝ ᱟᱭᱳ, ᱵᱟᱠᱷᱟᱱ ᱡᱟᱦᱟᱸᱭ ᱜᱮ ᱱᱟᱦᱟᱜ ᱦᱚᱯᱚᱱ ᱟᱭᱳ, ᱡᱟᱦᱟᱸᱭ ᱜᱮ ᱱᱟᱦᱟᱜ ᱢᱩᱨᱚᱵᱤ ᱦᱤᱥᱟᱹᱵ ᱠᱚ ᱛᱟᱦᱮᱱᱟ, ᱩᱱᱠᱤᱱ ᱜᱩᱨᱤᱡ ᱫᱟᱜ ᱛᱮ ᱯᱮ ᱯᱮ ᱫᱷᱟᱣ ᱛᱤᱨᱯᱤ ᱠᱟᱛᱮ ᱠᱚ ᱡᱟᱹᱛᱤ ᱠᱤᱱᱟ᱾ ᱟᱨ ᱡᱩᱫᱤ ᱵᱟᱰᱟᱭ ᱵᱟᱰᱟᱭ ᱠᱟᱛᱮ ᱜᱮᱠᱤᱱ ᱡᱚᱯᱚᱴᱮᱫ ᱮᱱᱟ ᱵᱟᱦᱚᱧᱦᱟᱨ ᱥᱟᱞᱟᱜ ᱱᱟᱦᱟᱜ, ᱮᱱᱠᱷᱟᱱ ᱫᱚ ᱢᱚᱱᱮ ᱠᱚᱨᱮ ᱡᱟᱦᱟᱸ ᱞᱮᱠᱟ, ᱵᱟᱝ ᱫᱚᱭ ᱨᱩᱣᱟᱹᱜ ᱠᱟᱱ ᱪᱚᱝ, ᱵᱟᱝ ᱫᱚ ᱮᱠᱞᱟ ᱨᱮ ᱵᱷᱤᱸᱫᱟᱹᱲ ᱟᱠᱟᱱᱟᱭ, ᱵᱟᱝᱠᱷᱟᱱ ᱠᱚ ᱫᱟᱯᱟᱞ ᱛᱚᱯᱚᱞ ᱠᱟᱱᱟ, ᱮᱱᱠᱷᱟᱱ ᱚᱸᱰᱮ ᱢᱟ ᱱᱤᱦᱟᱹᱛᱤ ᱚᱱᱟ ᱡᱟᱭᱜᱟ ᱨᱮᱢᱟᱭ ᱪᱷᱟᱰᱟᱣᱮᱭᱟ, ᱢᱟᱱᱮ ᱪᱷᱟᱯᱟᱰᱟᱣ ᱠᱤᱱᱟᱭ, ᱵᱟᱠᱷᱟᱱ ᱫᱚ ᱧᱩ ᱵᱷᱤᱸᱫᱟᱹᱲ ᱟᱠᱟᱱ ᱠᱷᱟᱱ ᱩᱱᱤ ᱦᱚᱸᱭ ᱵᱮᱨᱮᱫ ᱜᱮᱭᱟ, ᱵᱟᱠᱷᱟᱱ ᱨᱩᱣᱟᱹᱜ ᱠᱟᱱᱟᱭ, ᱫᱟᱜ ᱛᱮᱫ ᱮ ᱧᱟᱢ ᱠᱟᱱᱟ, ᱚᱠᱚᱭ ᱦᱚᱸ ᱵᱟᱹᱱᱩᱜ ᱠᱚᱣᱟ, ᱮᱱᱠᱷᱟᱱ ᱫᱟᱜ ᱢᱟᱭ ᱥᱩᱨᱟᱭ ᱜᱮᱭᱟ᱾ ᱚᱱᱠᱟᱱ ᱡᱟᱭᱜᱟ ᱨᱮ ᱡᱩᱫᱤ ᱠᱤᱱ ᱡᱚᱯᱚᱴᱮᱫ ᱩᱛᱟᱹᱨ ᱮᱱᱟ, ᱮᱱᱠᱷᱟᱱ ᱫᱚ ᱚᱸᱰᱮ ᱫᱚ ᱥᱤᱢ ᱵᱟᱝᱠᱷᱟᱱ ᱢᱮᱨᱚᱢ ᱵᱚᱸᱜᱟ ᱠᱟᱛᱮᱫ ᱟᱹᱛᱩ ᱨᱤᱱ ᱦᱚᱲ ᱠᱚ ᱡᱟᱹᱛᱤ ᱠᱤᱱᱟ᱾ ᱡᱟᱦᱟᱸᱭ ᱱᱟᱦᱟᱜ ᱚᱡᱷᱟ ᱟᱭ, ᱵᱟᱠᱷᱟᱱ ᱫᱚ ᱚᱡᱷᱟ ᱞᱮᱠᱟ ᱟᱹᱛᱩ ᱨᱤᱱ ᱠᱚᱠᱚ ᱛᱟᱦᱮᱱᱟ, ᱵᱟᱠᱷᱟᱱ ᱫᱚ ᱵᱚᱸᱜᱟ ᱵᱩᱨᱩ ᱠᱚ ᱵᱟᱰᱟᱭᱟ, ᱩᱱᱠᱤᱱ ᱠᱤᱱ ᱵᱚᱸᱜᱟᱭᱟᱠᱚ ᱟᱨ ᱚᱱᱟ ᱢᱟᱭᱟᱢ ᱛᱤᱨᱯᱤ ᱠᱟᱛᱮ ᱠᱚ ᱡᱟᱹᱛᱤ ᱠᱤᱱᱟ᱾ ᱱᱚᱝᱠᱟ ᱛᱟᱵᱚ ᱥᱟᱶᱛᱟ ᱨᱮ ᱢᱮᱱᱟᱜᱼᱟ, ᱠᱮᱣᱡᱷᱚᱨ ᱨᱮ ᱢᱮᱱᱟᱜᱼᱟ, ᱢᱚᱭᱩᱨᱵᱷᱚᱸᱡᱽ ᱨᱮᱦᱚᱸ ᱢᱮᱱᱟᱜᱼᱟ, ᱱᱚᱣᱟ ᱠᱚ ᱛᱟᱵᱚᱱ ᱟᱵᱚᱣᱟᱜ ᱢᱮᱱᱟᱜᱼᱟ᱾ ᱚᱱᱟ ᱯᱚᱨᱮ ᱫᱚ ᱯᱮᱲᱟ ᱯᱨᱚᱵᱷᱩ ᱠᱚ ᱥᱮᱴᱮᱨ ᱞᱮᱱᱠᱷᱟᱱ ᱩᱱᱠᱩ ᱞᱚᱴᱟ ᱫᱟᱜ ᱫᱚᱲᱚᱢ ᱠᱟᱛᱮ ᱡᱚᱦᱟᱨ ᱵᱮᱵᱷᱟᱨ ᱟᱠᱚᱣᱟᱭ ᱩᱱᱤ ᱵᱟᱹᱦᱩ ᱠᱩᱲᱤ ᱜᱮ ᱱᱟᱦᱟᱜ᱾ ᱛᱟᱯᱚᱨᱮ ᱚᱱᱟ ᱦᱚᱸ ᱟᱹᱰᱤ ᱢᱟᱨᱟᱝ ᱫᱟᱭᱤᱛᱛᱚ ᱠᱟᱱᱟ᱾ ᱠᱷᱟᱹᱞᱤ ᱡᱚᱦᱟᱨ ᱵᱮᱵᱷᱟᱨ ᱢᱟᱱᱮ ᱞᱚᱴᱟ ᱫᱟᱜ ᱮ ᱫᱩᱨᱩᱢᱟᱫ ᱠᱚᱣᱟ ᱟᱨ ᱵᱟᱭ ᱨᱚᱲ ᱠᱟᱱᱟ, ᱚᱱᱟ ᱦᱚᱸ ᱵᱟᱝᱟ᱾ ᱟᱵᱚ ᱫᱚᱵᱚ ᱨᱚᱲ ᱥᱟᱰᱮᱭᱟᱠᱚᱣᱟ ᱡᱟᱦᱟᱱᱟᱜ ᱵᱟᱹᱦᱩ ᱠᱩᱲᱤ ᱠᱟᱱᱟᱭ᱾ ᱟᱨ ᱱᱤᱭᱟᱹ ᱡᱩᱫᱤ ᱵᱟᱠᱷᱟᱱ ᱫᱚᱠᱚ ᱢᱮᱱᱟ ᱠᱷᱟᱹᱞᱤ ᱨᱚᱲ ᱜᱮ ᱱᱟᱭ ᱨᱚᱲᱟ ᱟᱨ ᱩᱱᱠᱩ ᱫᱚ ᱪᱮᱫ ᱦᱚᱸ ᱵᱟᱭ ᱢᱮᱱᱟ ᱱᱮ ᱢᱮᱱᱛᱮᱱ ᱫᱚ᱾ ᱛᱚ ᱟᱨ ᱨᱚᱲ ᱟᱵᱚᱱ ᱫᱟᱠᱟ ᱫᱟᱜ ᱛᱮᱫ ᱦᱚᱸ, ᱚᱱᱟ ᱦᱚᱸᱵᱚ ᱢᱮᱱᱟ, ᱚᱱᱟ ᱦᱚᱸ ᱟᱹᱰᱤ ᱢᱟᱨᱟᱝ ᱟᱺᱜᱤᱵᱷᱟᱹᱨ ᱠᱟᱱᱟ᱾ ᱚᱠᱚᱭ ᱪᱚ ᱞᱟᱸᱜᱟ ᱛᱮ ᱨᱮᱸᱜᱮᱡ ᱛᱮ ᱦᱮᱡ ᱟᱠᱟᱱᱟ, ᱵᱟᱠᱷᱟᱱ ᱵᱟᱹᱦᱩ ᱠᱩᱲᱤ ᱫᱚ ᱚᱲᱟᱜ ᱨᱮ ᱵᱚᱞᱚ ᱠᱚᱜᱼᱟ, ᱚᱱᱠᱟ ᱫᱚ ᱵᱟᱝ᱾ ᱯᱮᱲᱟ ᱠᱚ ᱦᱮᱡ ᱮᱱᱟ ᱢᱟᱱᱮ ᱵᱟᱹᱦᱩ ᱠᱩᱲᱤᱭᱟᱜ ᱠᱚᱨᱛᱚᱵᱵᱚ ᱫᱚ ᱫᱩᱲᱩᱵ ᱮ ᱢᱮᱛᱟ ᱠᱚᱣᱟ, ᱞᱚᱴᱟ ᱫᱟᱜ ᱮ ᱫᱚᱲᱚᱢ ᱟᱠᱚᱣᱟ ᱟᱨ ᱩᱱᱠᱩᱣᱟᱜ ᱵᱷᱟᱞᱚ ᱢᱚᱱᱫᱚᱭ ᱵᱩᱡᱷᱟᱹᱣᱟ᱾ ᱚᱱᱟ ᱫᱚ ᱟᱹᱰᱤ ᱢᱟᱨᱟᱝ ᱫᱟᱭᱤᱛᱛᱚ ᱠᱟᱱᱟ᱾ ᱟᱨ ᱱᱤᱭᱟᱹ ᱠᱟᱹᱢᱤ ᱠᱚ ᱡᱩᱫᱤ ᱴᱷᱤᱠ ᱴᱷᱤᱠ ᱛᱮ ᱠᱚᱨᱟᱣᱟᱭ, ᱱᱤᱭᱟᱹ ᱠᱚ ᱢᱟᱱᱟᱣ ᱵᱟᱛᱟᱣ ᱤᱫᱤᱭᱟ, ᱱᱚᱣᱟ ᱠᱚ ᱴᱷᱤᱠ ᱜᱮ ᱠᱚᱨᱟᱣᱟᱭ, ᱤᱱᱟᱹ ᱠᱷᱟᱱ ᱜᱮ ᱟᱭᱟᱜ ᱟᱫᱷᱟ ᱟᱺᱜᱤᱵᱷᱟᱹᱨᱤ ᱫᱚ ᱢᱟᱱᱮ ᱵᱮᱥᱟ ᱢᱮᱱᱛᱮ ᱞᱮᱠᱷᱟᱜᱼᱟ᱾ ᱛᱟᱨᱯᱚᱨᱮ ᱚᱲᱟᱜ ᱫᱩᱣᱟᱹᱨ ᱠᱚ ᱪᱮᱫ ᱞᱮᱠᱟ, ᱚᱱᱟ ᱡᱚᱜᱟᱣ ᱡᱚᱛᱚᱱ ᱞᱮᱠᱟ ᱛᱮᱫᱚ ᱜᱷᱟᱨᱚᱸᱡᱽ ᱨᱮᱱᱟᱜ ᱡᱚᱛᱚ ᱠᱷᱚᱱ ᱢᱮᱱ ᱟᱨ ᱢᱟᱨᱟᱝ ᱠᱟᱹᱢᱤ ᱫᱚ ᱫᱟᱠᱟ ᱩᱛᱩ ᱤᱥᱤᱱ ᱵᱟᱥᱟᱝ ᱛᱟᱵᱚᱱ᱾ ᱪᱩᱞᱦᱟᱹ ᱚᱲᱟᱜ ᱨᱮᱱᱟᱜ ᱥᱟᱱᱟᱢ ᱠᱟᱹᱢᱤ, ᱥᱟᱯᱷᱟ ᱥᱟᱹᱯᱷᱤ, ᱜᱟᱥᱟᱣ ᱢᱟᱡᱟᱣ, ᱚᱱᱟ ᱫᱚ ᱢᱤᱫ ᱵᱟᱹᱦᱩ ᱠᱩᱲᱤᱭᱟᱜ ᱠᱟᱱᱟ᱾ ᱤᱥᱤᱱ ᱦᱩᱭ ᱞᱮᱠᱷᱟᱱ ᱞᱚᱴᱟ ᱫᱟᱜ ᱫᱚᱲᱚᱢ ᱠᱟᱛᱮ ᱦᱟᱱᱦᱟᱨ ᱦᱚᱧᱦᱟᱨ ᱜᱤᱫᱽᱨᱟᱹ ᱯᱤᱫᱽᱨᱟᱹ ᱢᱟᱲᱟᱝ ᱮ ᱮᱢᱟ ᱠᱚᱣᱟ᱾ ᱛᱟᱯᱚᱨᱮ ᱦᱚᱲ ᱠᱚ ᱡᱚᱢ ᱯᱩᱨᱟᱹ ᱥᱟᱹᱛ ᱞᱮᱠᱷᱟᱱ, ᱦᱳᱭ, ᱦᱚᱲ ᱠᱚ ᱡᱚᱢ ᱥᱟᱹᱛ ᱞᱮᱠᱷᱟᱱ ᱟᱡ ᱦᱚᱸᱭ ᱡᱚᱢᱟ, ᱠᱤᱱᱛᱩ ᱟᱵᱚ ᱚᱸᱰᱮ ᱦᱚᱸ ᱢᱤᱫᱴᱤᱡ ᱢᱮᱱᱟᱜᱼᱟ, ᱟᱵᱚ ᱱᱚᱝᱠᱟ ᱞᱚᱴᱟ ᱫᱟᱜ ᱵᱚ ᱫᱚᱲᱚᱢ ᱟᱠᱚᱣᱟ ᱟᱨ ᱵᱟᱹᱴᱤ ᱫᱚ ᱫᱤᱠᱩ ᱠᱚ ᱞᱮᱠᱟ ᱫᱚ ᱵᱟᱵᱚ ᱫᱚᱦᱚ ᱦᱚᱴᱚ ᱟᱠᱚᱣᱟ ᱫᱟᱠᱟ᱾ ᱫᱤᱠᱩ ᱠᱚᱫᱚ ᱪᱮᱫ ᱞᱮᱠᱟ? ᱟᱥᱚᱱᱛᱮ ᱵᱚᱥᱤᱵᱮ ᱢᱮᱛᱟᱭᱟ, ᱟᱨ ᱡᱚᱛᱚᱣᱟᱜ ᱱᱟᱦᱟᱜ ᱮ ᱥᱩᱨ ᱠᱟᱜᱼᱟ ᱟᱨ ᱚᱸᱰᱮ ᱦᱤᱡᱩᱜ ᱟᱭ ᱟᱨ ᱡᱚᱢᱟᱭ᱾ ᱚᱱᱠᱟ ᱫᱚ ᱟᱵᱚ ᱫᱚ ᱵᱟᱹᱱᱩᱜ ᱟᱱᱟᱝ ᱢᱟᱨᱟᱝ, ᱡᱟᱦᱟᱸᱭ ᱜᱮ, ᱚᱲᱟᱜ ᱨᱮᱱ ᱦᱚᱲ, ᱯᱮᱲᱟ ᱦᱚᱲ ᱦᱚᱸ ᱡᱟᱦᱟᱸᱭ ᱜᱮ᱾ ᱟᱵᱚ ᱫᱚ ᱩᱱᱤ ᱦᱚᱲᱮ ᱫᱩᱲᱩᱵᱼᱟ ᱚᱸᱰᱮ, ᱛᱟᱨᱯᱚᱨᱮ ᱵᱟᱨ ᱛᱤ ᱛᱮᱵᱚ ᱥᱩᱨ ᱟᱹᱠᱤᱱᱟ, ᱥᱩᱨ ᱟᱠᱚᱣᱟ ᱠᱚ, ᱚᱱᱠᱟ ᱛᱟᱵᱚᱱ ᱵᱮᱵᱷᱟᱨ, ᱚᱱᱟ ᱦᱚᱸ ᱢᱤᱫᱴᱤᱡ ᱵᱮᱵᱷᱟᱨ ᱠᱟᱱᱟ᱾ ᱟᱨ ᱡᱩᱫᱤ ᱚᱱᱠᱟᱢ ᱥᱩᱨ ᱟᱭᱟ, ᱥᱩᱨ ᱦᱚᱴᱚ ᱟᱭᱟᱢ, ᱫᱚᱦᱚ ᱦᱚᱴᱚ ᱟᱭᱟᱢ, ᱮᱱᱠᱷᱟᱱ ᱚᱱᱟ ᱫᱚᱠᱚ ᱢᱮᱱᱟ ᱥᱮᱛᱟ ᱞᱮᱠᱟᱭ ᱥᱩᱨ ᱟᱠᱟᱫ ᱢᱮᱭᱟ᱾ ᱚᱱᱟ ᱢᱟᱱᱮ ᱚᱱᱠᱟ ᱫᱚ ᱵᱟᱹᱱᱩᱜ ᱟᱹᱱᱤᱡ ᱟᱵᱚ ᱴᱷᱮᱱ ᱫᱚ᱾ ᱟᱨ ᱡᱩᱫᱤ ᱦᱟᱱᱦᱟᱨ ᱦᱚᱧᱦᱟᱨ ᱠᱷᱚᱱ ᱡᱩᱫᱤ ᱢᱤᱫ ᱦᱚᱲ ᱜᱮᱭᱟᱭ, ᱦᱟᱹᱴᱤᱧ ᱟᱠᱟᱱᱟ ᱠᱤᱱ, ᱛᱚᱵᱮ ᱚᱱᱟ ᱚᱲᱟᱜ ᱨᱤᱱᱤᱡ ᱵᱟᱹᱦᱩ ᱠᱩᱲᱤᱭᱟᱜ ᱫᱚ ᱟᱨᱦᱚᱸ ᱛᱟᱭ ᱫᱟᱭᱤᱛᱛᱚ ᱵᱟᱲᱦᱟᱜᱼᱟ᱾ ᱪᱮᱠᱟᱛᱮ? ᱡᱚᱛᱚ ᱨᱚᱠᱚᱢ ᱥᱩᱵᱤᱫᱷᱟ ᱚᱥᱩᱵᱤᱫᱷᱟ, ᱚᱥᱩᱠ ᱠᱟᱛᱷᱟ ᱩᱱᱤ ᱢᱟ ᱡᱮᱦᱮᱛᱩ ᱮᱠᱞᱟ ᱜᱮᱭᱟ ᱠᱤᱱ, ᱮᱱᱠᱷᱟᱱ ᱩᱱᱤ ᱢᱟ ᱵᱟᱭ ᱞᱟᱹᱭ ᱫᱟᱲᱮᱭᱟᱜᱼᱟ ᱚᱠᱚᱭ ᱴᱷᱮᱱ ᱦᱚᱸ᱾ ᱚᱲᱟᱜ ᱨᱮ ᱤᱭᱟᱹ ᱢᱟᱱᱮ ᱵᱟᱹᱱᱩᱜ ᱮᱭᱟ, ᱨᱩᱣᱟᱹᱜ ᱠᱟᱱ ᱪᱚᱭ ᱵᱟᱝ ᱫᱚ ᱪᱮᱫ ᱪᱚᱭ ᱚᱥᱩᱵᱤᱫᱷᱟᱹᱜ ᱠᱟᱱᱟ, ᱟᱡ ᱦᱚᱸ ᱤᱭᱟᱹ ᱚᱲᱟᱜ ᱨᱮ ᱡᱚᱛᱚ ᱦᱚᱲ ᱡᱮ ᱡᱟᱦᱟᱨ ᱠᱟᱹᱢᱤ ᱨᱮᱠᱚ ᱤᱭᱟᱹ ᱠᱚ, ᱦᱚᱯᱚᱱ ᱦᱚᱸ ᱠᱤᱢᱤᱱ ᱦᱚᱸ ᱜᱤᱫᱽᱨᱟᱹ ᱯᱤᱫᱽᱨᱟᱹ᱾ ᱮᱱᱠᱷᱟᱱ ᱚᱱᱟ ᱴᱷᱟᱶ ᱨᱮᱫᱚ ᱩᱱᱤ ᱵᱟᱹᱦᱩ ᱠᱩᱲᱤ ᱱᱤᱦᱟᱹᱛᱤ ᱠᱩᱞᱤᱭᱟᱭ ᱥᱚᱵᱩ ᱵᱮᱲᱮ ᱪᱮᱫ ᱫᱚᱨᱠᱟᱨᱟᱭ ᱠᱟᱱᱟ, ᱪᱮᱫ ᱞᱮᱠᱟᱭ ᱵᱩᱡᱷᱟᱹᱣᱮᱫᱼᱟ, ᱪᱮᱫ ᱞᱮᱠᱟ ᱫᱚ ᱵᱟᱝᱟ᱾ ᱠᱟᱨᱚᱱ ᱦᱟᱲᱟᱢ ᱮᱱᱟᱭ ᱠᱷᱟᱱ ᱵᱩᱲᱦᱤ ᱵᱟᱹᱱᱩᱜ ᱮᱭᱟ, ᱟᱹᱠᱤᱱ ᱟᱹᱠᱤᱱ ᱠᱤᱱ ᱛᱟᱦᱮᱱ ᱠᱷᱟᱱ ᱫᱚ ᱟᱹᱠᱤᱱ ᱨᱮᱦᱚᱸ ᱠᱤᱱ ᱡᱟᱦᱟᱱᱟᱜ ᱠᱤᱱ ᱞᱟᱹᱯᱟᱹᱭᱟ᱾ ᱛᱚ ᱚᱸᱰᱮ ᱟᱨᱦᱚᱸ ᱢᱤᱫᱴᱤᱡ ᱫᱟᱭᱤᱛᱛᱚ ᱠᱟᱱᱟ᱾ ᱟᱨ ᱱᱚᱣᱟ ᱠᱚᱫᱚ ᱠᱟᱛᱷᱟ ᱫᱚ ᱡᱟᱦᱟᱸ ᱛᱤᱱᱨᱮ ᱟᱵᱚ ᱵᱚ ᱩᱢᱩᱜ ᱟᱵᱚᱱ ᱦᱟᱸᱜ, ᱱᱚᱣᱟ ᱵᱟᱰᱟᱭ ᱜᱮᱭᱟᱵᱚᱱ ᱯᱟᱞᱮ ᱡᱚᱛᱚ ᱦᱚᱲ ᱜᱮ, ᱢᱚᱱᱮ ᱠᱚᱨᱮ ᱠᱤᱱ ᱦᱟᱹᱯᱟᱹᱴᱤᱧ ᱮᱱᱟ, ᱛᱟᱯᱚᱨᱮ ᱩᱢ ᱥᱟᱹᱛ ᱮᱱᱟ ᱠᱚ, ᱯᱮᱲᱟ ᱠᱚᱠᱚ ᱨᱩᱣᱟᱹᱲ ᱞᱟᱹᱜᱤᱫᱚᱜ ᱠᱟᱱᱟ, ᱮᱱᱠᱷᱟᱱ ᱚᱱᱟ ᱢᱤᱫᱴᱤᱡ ᱫᱩᱯᱲᱩᱵ ᱛᱟᱵᱚᱱ ᱦᱩᱭᱩᱜᱼᱟ ᱚᱲᱟᱜ ᱨᱮ᱾ ᱵᱷᱟᱹᱭ ᱛᱟᱠᱚ ᱠᱚ ᱛᱟᱦᱮᱱᱟ, ᱯᱮᱲᱟ ᱦᱚᱲ ᱠᱚ ᱱᱤᱡᱮᱨ ᱱᱤᱡᱮᱨ, ᱟᱨ ᱛᱟᱯᱚᱨᱮ ᱠᱚ ᱜᱟᱯᱟᱞ ᱢᱟᱨᱟᱣᱟ, ᱢᱟ ᱟᱨ ᱡᱟᱦᱟᱱᱟᱜ ᱜᱮ ᱱᱩᱭ ᱢᱟ ᱱᱟᱦᱟᱜ ᱡᱚᱛᱚᱣᱟᱜ ᱢᱟ ᱵᱟᱭ ᱫᱩᱠᱷᱚ ᱛᱟᱭ, ᱵᱟᱭ ᱡᱟᱦᱟᱱᱟᱜ ᱫᱚᱨᱠᱟᱨ ᱚᱥᱩᱵᱤᱫᱷᱟ ᱠᱚ ᱵᱟᱭ ᱞᱟᱹᱭ ᱥᱚᱫᱚᱨ ᱫᱟᱲᱮᱭᱟᱜᱼᱟ, ᱟᱹᱵᱤᱱ ᱜᱮ ᱠᱩᱞᱟᱹ ᱠᱟᱛᱮᱱ ᱵᱩᱡᱷᱟᱹᱣ ᱵᱤᱱ᱾ ᱟᱨᱦᱚᱸ ᱚᱸᱰᱮ ᱦᱚᱸᱠᱚ ᱢᱮᱱᱟ, ᱦᱚᱯᱚᱱ ᱢᱟ ᱡᱟᱦᱟᱱᱟᱜ ᱜᱮ ᱞᱟᱹᱜᱤᱫ ᱜᱮ ᱵᱟᱨᱦᱮ ᱛᱮ ᱥᱮᱱᱚᱜ ᱟᱭ, ᱡᱟᱦᱟᱱᱟᱜ ᱜᱮ ᱦᱚᱯᱚᱱ ᱢᱟ ᱥᱚᱵ ᱵᱮᱲᱟ ᱚᱲᱟᱜ ᱨᱮ ᱵᱟᱭ ᱛᱟᱦᱮᱱᱟ, ᱠᱤᱢᱤᱱ ᱜᱮ ᱚᱲᱟᱜ ᱨᱮ ᱥᱚᱵ ᱵᱮᱲᱟ ᱛᱟᱦᱮᱱᱟᱭ᱾ ᱛᱚ ᱟᱹᱵᱤᱱᱟᱜ ᱜᱮ ᱫᱟᱭᱤᱛᱛᱚ ᱰᱷᱮᱨ ᱫᱚ, ᱟᱭᱳ ᱪᱮ ᱵᱟᱵᱟ ᱠᱟᱱᱟᱭ, ᱩᱱᱤᱭᱟᱜ ᱫᱚ ᱟᱹᱵᱤᱱ ᱜᱮ ᱫᱟᱭᱤᱛᱛᱚ᱾ ᱚᱱᱟ ᱦᱚᱸ ᱟᱵᱚ ᱥᱟᱶᱛᱟ ᱨᱮ ᱱᱚᱣᱟ ᱟᱹᱰᱤ ᱢᱟᱨᱟᱝ ᱯᱞᱟᱥ ᱯᱚᱭᱮᱱᱴ ᱠᱟᱱᱟ᱾ ᱟᱵᱚ ᱥᱟᱶᱛᱟ ᱨᱮᱱ ᱫᱚ ᱦᱟᱲᱟᱢ, ᱢᱟᱱᱮ ᱦᱟᱱᱦᱟᱨ ᱦᱚᱧᱦᱟᱨ ᱠᱚᱫᱚ ᱵᱟᱵᱚ ᱦᱤᱱᱢᱟᱱ ᱠᱚᱣᱟ᱾ ᱟᱨ ᱢᱟᱱᱮ ᱵᱚ ᱤᱭᱟᱹ ᱠᱚᱣᱟ, ᱚᱱᱟ ᱪᱤᱠᱟᱹ ᱟᱵᱚ ᱫᱚ, ᱟᱵᱚ ᱥᱟᱱᱛᱟᱲ ᱨᱮᱱ ᱦᱟᱲᱟᱢ ᱵᱩᱲᱦᱤ ᱠᱚᱫᱚ ᱩᱱᱟᱹᱜ ᱦᱟᱨᱠᱮᱛ ᱨᱮᱫᱚ ᱵᱟᱹᱱᱩᱜ ᱠᱚᱣᱟ, ᱱᱟᱯᱟᱭ ᱨᱮᱜᱮ ᱦᱮᱱᱟᱜ ᱠᱚᱣᱟ᱾ ᱚᱠᱚᱭ ᱪᱮᱫ ᱞᱮᱠᱟᱱ ᱠᱚᱜᱮ ᱟᱹᱰᱤ ᱠᱟᱸ ᱵᱷᱟᱸ ᱠᱚ ᱢᱟᱱᱮ ᱚᱥᱩᱵᱤᱫᱷᱟᱭᱮᱫ ᱠᱚᱣᱟ ᱠᱚ, ᱠᱤᱱᱛᱩ ᱢᱮᱠᱥᱤᱢᱟᱢ 95% ᱫᱚ ᱱᱟᱯᱟᱭ ᱨᱮᱜᱮ ᱦᱮᱱᱟᱜ ᱠᱚᱣᱟ᱾ ᱪᱮᱫ ᱞᱮᱠᱟᱱ ᱠᱚᱜᱮ ᱦᱚᱭᱛᱳ ᱵᱟᱠᱚ ᱧᱮᱞᱮᱫ ᱠᱚᱣᱟ, ᱵᱟᱠᱚ ᱪᱮᱠᱟᱭᱮᱫ ᱠᱚᱣᱟ, ᱠᱤᱱᱛᱩ ᱟᱵᱚᱨᱮᱱ ᱫᱚ ᱦᱚᱱ ᱠᱤᱢᱤᱱ ᱦᱚᱸ, ᱦᱚᱱ ᱠᱤᱢᱤᱱ ᱵᱟᱠᱚ ᱚᱱᱠᱟᱱᱟ, ᱟᱹᱰᱤ ᱠᱚᱢ ᱦᱚᱲ ᱜᱮ ᱚᱱᱠᱟ᱾ ᱤᱧ ᱫᱚ ᱤᱧᱟᱹᱜ ᱢᱮᱫ ᱥᱟᱢᱟᱝ ᱨᱮᱫᱚ ᱚᱱᱠᱟ ᱦᱟᱨᱠᱮᱛ ᱛᱮᱫ ᱠᱚᱣᱟ ᱠᱚ, ᱚᱱᱠᱟ ᱠᱚᱫᱚ ᱱᱟᱜ ᱩᱱᱟᱹᱜ ᱫᱚ ᱵᱟᱹᱧ ᱧᱮᱞ ᱟᱠᱟᱫ ᱠᱚᱣᱟ᱾ ᱵᱟᱝ, ᱵᱟᱝ ᱩᱛᱟᱹᱨ ᱵᱟᱝᱟ᱾ ᱟᱞᱮ ᱥᱮᱱ ᱫᱚ ᱢᱟᱱᱮ ᱟᱭᱳ ᱵᱟᱵᱟ ᱫᱚ ᱯᱩᱨᱟᱹ ᱵᱮᱥ ᱜᱮᱠᱚ ᱵᱮᱵᱚᱦᱟᱨ ᱠᱚᱣᱟ᱾ ᱢᱟᱱᱮ ᱟᱵᱚ ᱢᱟ ᱩᱱᱟᱹᱜ ᱵᱮᱵᱚᱥᱛᱷᱟ ᱴᱷᱤᱠ ᱟᱠᱟᱱᱟ, ᱡᱟᱦᱟᱱᱟᱜ ᱠᱚᱨᱮ ᱡᱟᱦᱟᱱᱟᱜ ᱜᱷᱚᱴᱚᱱᱟ ᱦᱩᱭᱩᱜᱼᱟ, ᱚᱱᱟ ᱨᱮ ᱥᱟᱵᱟᱲ ᱞᱟᱹᱜᱤᱫ ᱵᱟᱠᱚ ᱢᱮᱱᱟᱜᱼᱟ᱾ ᱢᱟᱱᱮ ᱩᱱᱠᱤᱱ ᱠᱤᱱ ᱦᱟᱱᱦᱟᱨ ᱦᱚᱧᱦᱟᱨ ᱠᱤᱱ ᱤᱭᱟᱹᱭᱮᱱᱟ, ᱢᱟᱱᱮ ᱩᱱ ᱨᱮᱜᱮ ᱜᱟᱯᱟᱞ ᱢᱟᱨᱟᱣ ᱦᱩᱭᱩᱜᱼᱟ᱾ ᱱᱚᱝᱠᱟ ᱮᱠᱞᱟᱭᱮᱱᱟᱭ, ᱨᱚᱲ ᱫᱟᱨᱟᱢᱟᱭ ᱯᱮ, ᱡᱟᱦᱟᱸ ᱥᱮᱫ ᱠᱷᱚᱱ ᱦᱤᱡᱩᱜᱼᱟ, ᱮᱠᱞᱟᱭᱮᱱᱟᱭ, ᱪᱮᱠᱟᱭᱮᱱᱟᱭ, ᱫᱟᱠᱟ ᱫᱟᱜ ᱪᱮᱫ ᱠᱚ ᱮᱢᱟᱱ ᱛᱮᱢᱟᱱ ᱡᱚᱛᱚ ᱩᱱᱤ ᱵᱟᱹᱦᱩ ᱠᱩᱲᱤ ᱜᱮᱠᱚ ᱵᱩᱡᱷᱟᱹᱣ ᱴᱷᱤᱠ ᱛᱟᱭᱟ᱾ ᱛᱟᱨᱯᱚᱨᱮ ᱟᱨ ᱢᱤᱫᱴᱤᱡ ᱫᱚ ᱦᱩᱭᱩᱜ ᱠᱟᱱᱟ, ᱟᱵᱚ ᱥᱟᱶᱛᱟ ᱨᱮᱫᱚ ᱦᱟᱱᱦᱟᱨ ᱦᱚᱧᱦᱟᱨ ᱠᱚ ᱟᱨ ᱟᱡᱷᱱᱟᱨ ᱠᱚ ᱡᱟᱦᱟᱸ ᱜᱮ ᱢᱟᱨᱟᱝ ᱥᱟᱹᱜᱟᱹᱭ ᱱᱟᱦᱟᱜ ᱵᱟᱹᱦᱩ ᱠᱩᱲᱤ ᱨᱮᱱ ᱠᱚ ᱦᱩᱭᱩᱜᱼᱟ, ᱩᱱᱤ ᱫᱚ ᱵᱟᱹᱦᱩ ᱠᱩᱲᱤ ᱫᱚ ᱜᱚ ᱢᱮᱱᱛᱮ ᱜᱮᱠᱚ ᱢᱮᱛᱟᱭᱟ ᱟᱨ ᱟᱹᱵᱤᱱ ᱢᱮᱱᱛᱮ ᱜᱮᱠᱚ ᱥᱚᱢᱵᱳᱫᱷᱚᱱᱮᱭᱟ᱾ ᱦᱮᱸ, ᱟᱨ ᱫᱤᱠᱩ ᱪᱮᱫ ᱞᱮᱠᱟ ᱛᱩ ᱛᱟ ᱚᱱᱠᱟ ᱠᱚᱫᱚ ᱵᱟᱹᱱᱩᱜ ᱟᱹᱱᱤᱡ, ᱦᱩᱰᱤᱧ ᱜᱮᱭᱟᱭ ᱢᱮᱱᱛᱮ᱾ ᱩᱱᱤ ᱫᱚ ᱵᱟᱹᱦᱩ ᱠᱩᱲᱤ ᱠᱟᱱᱟᱭ, ᱢᱟᱱᱮ ᱜᱚ ᱟᱨ ᱟᱹᱵᱤᱱ ᱞᱟᱜᱟᱣ ᱠᱟᱛᱮ ᱠᱚ ᱨᱚᱲᱟᱭᱟ᱾ ᱟᱨ ᱚᱱᱠᱟᱜᱮ ᱵᱟᱹᱦᱩ ᱠᱩᱲᱤ ᱦᱚᱸ ᱩᱱᱠᱩ ᱟᱹᱵᱤᱱ ᱜᱮ ᱢᱮᱛᱟ ᱠᱚᱣᱟᱭ᱾ ᱩᱱᱠᱩ ᱱᱟᱦᱟᱜ ᱡᱟᱦᱟᱸ ᱡᱟᱦᱟᱸᱧ ᱢᱮᱱ ᱠᱮᱜᱼᱟ, ᱩᱱᱠᱩ ᱡᱟᱦᱟᱸ ᱢᱟᱨᱟᱝ ᱦᱤᱥᱟᱹᱵ ᱠᱚ ᱦᱩᱭᱩᱜᱼᱟ᱾ ᱚᱱᱟ ᱥᱟᱶᱛᱮ ᱵᱷᱚᱬᱡᱟ ᱟᱨ ᱵᱷᱟᱹᱬᱡᱤ, ᱩᱱᱠᱩ ᱦᱚᱸ ᱟᱵᱚ ᱫᱚ ᱜᱚ ᱞᱟᱜᱟᱣ ᱠᱟᱛᱮ ᱜᱮᱵᱚ ᱠᱟᱛᱷᱟᱜᱼᱟ᱾ ᱢᱟᱱᱮ ᱵᱚ ᱢᱮᱛᱟ ᱠᱚᱣᱟ ᱵᱷᱟᱹᱜᱽᱱᱤ ᱜᱚ, ᱵᱷᱚᱬᱡᱟ ᱜᱚ, ᱵᱟᱠᱷᱟᱱ ᱧᱩᱛᱩᱢ ᱠᱟᱛᱮ ᱦᱚᱸ ᱩᱱᱤ ᱱᱟᱦᱟᱜ ᱯᱷᱟᱞᱱᱟ ᱱᱚᱝᱠᱟ, ᱵᱟᱠᱷᱟᱱ ᱫᱚ ᱵᱷᱟᱹᱜᱽᱱᱟᱹ ᱵᱷᱟᱹᱜᱽᱱᱤ ᱜᱚ, ᱚᱱᱠᱟ ᱵᱚ ᱢᱮᱱᱟ᱾ ᱟᱨ ᱱᱚᱣᱟ ᱜᱚ ᱞᱟᱜᱟᱣ ᱞᱮᱠᱷᱟᱱ ᱜᱮ ᱟᱹᱰᱤ ᱟᱯᱱᱟᱨ ᱱᱤᱡᱚᱨ ᱵᱩᱡᱷᱟᱹᱜᱼᱟ᱾ ᱱᱚᱰᱮ ᱦᱤᱨᱪᱤᱫ ᱪᱮ ᱥᱟᱭᱜᱟᱫ ᱨᱮᱱᱟᱜ ᱴᱷᱟᱶ ᱦᱚᱸ ᱵᱟᱹᱱᱩᱜ ᱟᱱᱟᱝ᱾ ᱛᱚ ᱱᱚᱣᱟ ᱠᱚᱜᱮ ᱤᱧᱟᱹᱜ ᱩᱭᱦᱟᱹᱨ ᱛᱮᱫᱚ ᱱᱟᱦᱟᱜ ᱤᱧ ᱩᱭᱦᱟᱹᱨᱮᱜᱼᱟ, ᱢᱟᱱᱮ ᱢᱤᱫᱴᱤᱡ ᱵᱟᱹᱦᱩ ᱠᱩᱲᱤ ᱞᱟᱹᱜᱤᱫ ᱫᱚ ᱟᱹᱰᱤ ᱢᱟᱨᱟᱝ ᱟᱺᱜᱤᱵᱷᱟᱹᱨ ᱠᱟᱱᱟ᱾ ᱱᱤᱱᱟᱹᱜ ᱡᱩᱫᱤ ᱫᱟᱭᱤᱛᱛᱚᱭ ᱤᱭᱟᱹᱭᱟ, ᱮᱱᱠᱷᱟᱱ ᱫᱚ ᱩᱱᱤ ᱫᱚ ᱜᱷᱟᱨᱚᱸᱡᱽ ᱨᱮ, ᱵᱚᱝᱥᱚ ᱨᱮ, ᱟᱹᱛᱩ ᱨᱮ ᱡᱚᱛᱚ ᱦᱚᱲ ᱜᱮᱠᱚ ᱢᱮᱱᱟ ᱱᱟᱯᱟᱭ ᱵᱟᱹᱦᱩ ᱠᱩᱲᱤ ᱠᱟᱱᱟᱭ ᱟᱨ ᱱᱟᱯᱟᱭ ᱜᱮ ᱱᱟᱦᱟᱜ᱾ ᱛᱚ ᱱᱤᱭᱟᱹ ᱜᱤᱧ ᱩᱭᱦᱟᱹᱨᱮᱜᱼᱟ᱾ ᱟᱨ ᱡᱚᱛᱚᱣᱟᱜ ᱢᱟ ᱡᱚᱛᱚ ᱦᱚᱲ ᱠᱚ ᱨᱚᱲ ᱥᱟᱹᱛ ᱟᱠᱟᱫᱼᱟ, ᱩᱱᱟᱹᱜ ᱦᱚᱸ ᱵᱟᱹᱧ ᱨᱚᱲᱟ᱾ ᱥᱟᱱᱟᱢ ᱠᱚ ᱤᱧᱟᱹᱜ ᱡᱚᱦᱟᱨ᱾